53 रुपए हो गए। ᱟᱨᱦᱚᱸ ᱦᱤᱡᱩᱜ ᱠᱟᱱᱟ᱾ जो है, यहाँ बहुत डिले हो चुका है, आप जल्दी करेंगे। ᱢᱩᱪᱟᱹᱫ ᱥᱚᱢᱚᱭ ᱨᱮ ᱫᱟᱜ ᱦᱤᱡᱩᱜ ᱠᱟᱱᱟ᱾ ᱥᱩᱱᱤᱞ ᱥᱚᱨᱮᱱ ᱤᱭᱩᱴᱩᱵᱽ ᱪᱮᱱᱮᱞ ᱨᱮ ᱟᱯᱮ ᱧᱮᱧᱮᱞᱤᱭᱟᱹ ᱥᱟᱱᱟᱢ ᱵᱚᱭᱦᱟ ᱠᱚᱣᱟᱜ ᱥᱟᱹᱜᱩᱱ ᱫᱟᱨᱟᱢ ᱢᱮᱱᱟᱜᱼᱟ᱾ 2 ᱚᱠᱴᱳᱵᱚᱨ 2023 ᱨᱮᱭᱟᱜ ᱱᱚᱣᱟ ᱱᱟᱡᱟᱨᱟ ᱫᱚ ᱟᱛᱳ ᱠᱟᱞᱟᱡᱳᱨ, ᱞᱤᱴᱤᱯᱟᱲᱟ ᱯᱨᱚᱠᱷᱚᱸᱰ, ᱯᱟᱠᱩᱲ ᱪᱷᱮᱛᱨᱚ ᱨᱮᱱᱟᱜ ᱱᱟᱡᱟᱨᱟ ᱠᱟᱱᱟ᱾ ᱱᱚᱣᱟ ᱫᱚ ᱜᱨᱟᱣᱩᱱᱰ ᱠᱷᱚᱱ ᱟᱣᱩᱴ ᱮᱨᱤᱭᱟ ᱨᱮᱭᱟᱜ ᱠᱟᱱᱟ᱾ ᱟᱨ ᱚᱱᱠᱟ ᱵᱷᱤᱲ ᱢᱮᱱᱟᱜᱼᱟ, ᱢᱟᱱᱮ ᱯᱩᱨᱟᱹ ᱨᱳᱰ ᱠᱚ ᱵᱞᱚᱠ ᱩᱛᱟᱹᱨ ᱠᱟᱱᱟ, ᱧᱮᱞ ᱫᱟᱲᱮᱭᱟᱜ ᱯᱮ᱾ ᱦᱟᱱᱛᱮ ᱛᱟᱞᱟᱝ ᱫᱚᱨᱥᱚᱠ ᱜᱟᱱ ᱱᱤᱛ ᱦᱚᱸ ᱦᱤᱡᱩᱜ ᱨᱮᱜᱮ ᱢᱮᱱᱟᱜ ᱠᱚᱣᱟ᱾ ᱱᱤᱛ ᱦᱟᱹᱵᱤᱡ ᱠᱷᱮᱞ ᱫᱚ ᱯᱟᱥᱮᱡ ᱥᱚᱢᱟᱯᱛ ᱠᱟᱱᱟ, ᱠᱷᱟᱹᱞᱤ ᱯᱷᱟᱭᱱᱟᱞ ᱢᱮᱪ ᱜᱮ ᱞᱟᱥᱴ ᱢᱮᱱᱟᱜᱼᱟ᱾ ᱟᱨ ᱟᱫᱚ ᱟᱢᱲᱟᱯᱟᱲᱟ ᱪᱷᱮᱛᱨᱚ ᱥᱤᱢᱟ ᱥᱚᱢᱟᱯᱛ ᱠᱟᱱᱟ᱾ ᱱᱚᱛᱮ ᱫᱚ ᱞᱤᱴᱤᱯᱟᱲᱟ ᱮᱨᱤᱭᱟ ᱠᱟᱱᱟ, ᱥᱟᱢᱟᱝ ᱥᱮᱫ ᱫᱚ, ᱞᱟᱦᱟ ᱥᱮᱫ ᱫᱚ᱾